ᱜᱟᱢᱪᱷᱟ ᱠᱚ ᱨᱩᱣᱟᱹ ᱠᱟᱱᱟ ᱛᱚ, ᱛᱤ ᱦᱟᱹᱥᱩᱭᱤᱫᱤᱧ ᱠᱟᱱᱟ, ᱚᱸᱰᱮ ᱵᱚᱦᱚᱜ ᱦᱟᱹᱥᱩᱭᱤᱫᱤᱧ ᱠᱟᱱᱟ, ᱵᱟᱹᱧ ᱠᱟᱹᱢᱤᱭᱟ᱾ ᱛᱚᱵᱮ ᱨᱚᱲ ᱫᱟ᱾ ᱜᱟᱛᱮ ᱠᱚ, ᱱᱩᱭ ᱡᱟᱦᱟᱸ ᱠᱩᱲᱤ ᱯᱮ ᱧᱮᱞᱮ ᱠᱟᱱ, ᱱᱩᱭ ᱠᱩᱲᱤ ᱫᱚ ᱢᱟᱹᱨᱤᱰᱤ ᱨᱮᱱ ᱠᱟᱱᱟᱭ᱾ ᱟᱨ ᱢᱤᱫᱴᱮᱱ ᱰᱚᱢ ᱠᱚᱲᱟ ᱥᱟᱶ ᱠᱚ ᱥᱟᱵ ᱟᱠᱟᱫᱮᱭᱟ᱾ ᱟᱨ ᱦᱮᱸ, ᱞᱟᱦᱟ ᱨᱮ ᱡᱮ ᱢᱤᱫᱴᱮᱱ ᱠᱟᱛᱷᱟᱧ ᱵᱟᱲᱟᱭ ᱦᱚᱪᱚ ᱯᱮᱭᱟ, ᱱᱩᱭ ᱫᱚ ᱰᱟᱺᱜᱩᱣᱟᱹ ᱠᱩᱲᱤ ᱫᱚᱭ ᱵᱟᱝ ᱠᱟᱱᱟ, ᱵᱟᱹᱦᱩ ᱠᱩᱲᱤ ᱦᱚᱲ ᱠᱟᱱᱟᱭ᱾ ᱛᱚ ᱟᱡᱨᱮᱱ ᱢᱟᱹᱨᱤ ᱡᱟᱶᱟᱭ ᱛᱟᱭ ᱪᱮᱫ ᱮ ᱢᱮᱱᱫᱟ ᱱᱚᱣᱟ ᱵᱤᱥᱚᱭ ᱛᱮ? ᱱᱚᱣᱟ ᱵᱤᱪᱟᱹᱨ ᱨᱮ ᱟᱡᱨᱮᱱ ᱢᱟᱹᱨᱤ ᱡᱟᱶᱟᱭ ᱦᱚᱸ ᱢᱮᱱᱟᱭᱟ᱾ ᱟᱡᱨᱮᱱ ᱢᱟᱹᱨᱤ ᱡᱟᱶᱟᱭ ᱛᱟᱭ ᱪᱮᱫ ᱮ ᱢᱮᱱᱫᱟ? ᱱᱩᱭ ᱟᱡᱨᱮᱱ ᱵᱟᱹᱦᱩ ᱠᱩᱲᱤᱭᱮ ᱫᱚᱦᱚ ᱨᱩᱣᱟᱹᱲᱮᱭᱟ ᱥᱮ ᱵᱟᱝ? ᱱᱚᱣᱟ ᱵᱷᱤᱰᱤᱭᱳ ᱨᱮ ᱡᱟᱦᱟᱸᱭ ᱡᱮ ᱯᱮ ᱴᱤᱯᱟᱹᱣ ᱟᱠᱟᱫ, ᱟᱯᱮ ᱥᱟᱱᱟᱢ ᱦᱚᱲ ᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱩᱫᱤ ᱡᱟᱦᱟᱸᱭ ᱠᱩᱲᱤ ᱠᱚ ᱵᱷᱩᱞ ᱠᱟᱛᱮ ᱯᱮ ᱯᱞᱮ ᱟᱠᱟᱫ ᱛᱟᱵᱚᱱ ᱠᱷᱟᱡ, ᱠᱩᱲᱤ ᱠᱚ ᱴᱷᱮᱱ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱱᱚᱣᱟ ᱵᱷᱤᱰᱤᱭᱳ ᱧᱮᱞ ᱠᱟᱛᱮ ᱟᱯᱮ ᱟᱹᱰᱤ ᱟᱭᱢᱟ ᱰᱷᱮᱨ ᱡᱤᱱᱤᱥ ᱪᱮᱫ ᱯᱮ ᱧᱟᱢ ᱫᱟᱲᱮᱭᱟᱜᱼᱟ᱾ ᱚᱱᱟ ᱞᱟᱹᱜᱤᱫ ᱛᱮ ᱟᱯᱮ ᱥᱟᱱᱟᱢ ᱠᱚ ᱴᱷᱮᱱ ᱜᱮ ᱱᱮᱦᱚᱨ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱟᱪᱪᱷᱟ, ᱡᱟᱶᱟᱭ, ᱟᱹᱞᱤᱧ ᱢᱤᱫᱴᱮᱱ ᱞᱤᱧ ᱠᱩᱞᱤᱭᱮᱫ ᱵᱮᱱᱟ᱾ ᱟᱪᱪᱷᱟ, ᱱᱩᱭ ᱟᱵᱮᱱ ᱨᱮᱱ ᱦᱚᱲ ᱠᱟᱱ ᱜᱮᱭᱟᱭ? ᱦᱮᱸ᱾ ᱟᱪᱪᱷᱟ, ᱱᱚᱣᱟ ᱠᱚ ᱱᱤᱛᱚᱝ ᱠᱚ ᱥᱟᱵ ᱫᱩᱲᱩᱵ ᱟᱠᱟᱫ ᱠᱤᱱ ᱱᱩᱠᱤᱱ᱾ ᱟᱫᱚ ᱱᱩᱭ ᱠᱤ ᱟᱵᱮᱱ ᱵᱮᱱ ᱫᱚᱦᱚ ᱨᱩᱣᱟᱹᱲᱮᱭᱟ ᱥᱮ ᱵᱟᱝ? ᱟᱹᱞᱤᱧ ᱫᱚ ᱵᱟᱹᱞᱤᱧ ᱫᱚᱦᱚᱭᱟ ᱱᱩᱭ ᱫᱚ᱾ ᱟᱹᱞᱤᱧᱟᱜ ᱡᱟ ᱠᱷᱚᱨᱪᱟ ᱠᱟᱱᱟ, ᱚᱱᱟ ᱠᱚ ᱮᱢ ᱦᱚᱪᱚᱱᱚᱜ᱾ ᱵᱟᱥ᱾ ᱟᱹᱠᱤᱱ ᱜᱮ ᱩᱱᱠᱤᱱ ᱜᱮ ᱵᱟᱯᱞᱟ ᱠᱤᱱ ᱯᱮ᱾ ᱟᱢᱨᱮᱱ ᱠᱳᱱᱳ ᱟᱯᱚᱛᱛᱤ ᱵᱟᱹᱱᱩᱜᱼᱟ? ᱪᱮᱫ? ᱵᱟᱹᱞᱤᱧ ᱟᱯᱚᱛᱛᱤ, ᱤᱫᱤ ᱦᱚᱸ ᱵᱟᱹᱧ ᱤᱫᱤᱭᱮᱭᱟ᱾ ᱩᱱᱤ ᱫᱚ ᱧᱮᱞ ᱠᱮᱫᱮᱭᱟ ᱥᱮ? ᱡᱷᱮᱲᱮ ᱡᱚᱵᱟᱵ ᱠᱮᱫᱟ᱾ ᱦᱮᱸ, ᱡᱷᱮᱲᱮ ᱡᱚᱵᱟᱵ ᱠᱮᱫᱟ᱾ ᱡᱚᱛᱚ ᱠᱷᱚᱨᱪᱟ᱾ ᱡᱟᱢᱟᱭ ᱢᱤᱫᱴᱮᱡ ᱪᱮᱫ ᱢᱮᱱ ᱠᱮᱫᱟ? ᱟᱸᱡᱚᱢ ᱛᱚ ᱡᱚᱛᱚ ᱦᱚᱲ ᱠᱚ ᱟᱸᱡᱚᱢ ᱮᱫᱟ᱾ ᱪᱮᱫ ᱢᱮᱱ ᱠᱮᱫᱟ ᱡᱟᱢᱟᱭ, ᱪᱮᱫ ᱢᱮᱱ ᱮᱫᱟ? ᱦᱮᱸ᱾ ᱟᱨ ᱱᱚᱣᱟ ᱫᱚ ᱪᱮᱫ ᱮᱢ ᱥᱟᱵ ᱠᱟᱫᱟ? ᱱᱚᱝᱠᱟ ᱤᱭᱟᱹ ᱠᱟᱜ ᱢᱮᱥᱮ᱾ ᱦᱮᱸ, ᱵᱟᱝ᱾ ᱟᱢ ᱢᱟ ᱢᱤᱫ ᱫᱚ ᱢᱟ ᱦᱳ, ᱟᱢ ᱱᱤᱛᱚᱝ᱾ ᱮᱭᱟ, ᱯᱷᱟᱛᱮ, ᱛᱷᱚᱲᱟ ᱟᱢ ᱛᱷᱚᱲᱤ ᱚᱴᱟᱜ ᱦᱚᱪᱚᱭᱟ ᱢᱮᱭᱟ᱾ ᱜᱟᱛᱮ ᱠᱚ, ᱵᱷᱤᱰᱤᱭᱳ ᱨᱮ ᱢᱟᱹᱨᱤ ᱡᱟᱶᱟᱭ ᱪᱮᱫ ᱮ ᱢᱮᱱᱫᱟ, ᱟᱯᱮ ᱯᱮ ᱟᱸᱡᱚᱢ ᱛᱤᱭᱳᱜ ᱫᱟ ᱥᱮ ᱵᱟᱝ? ᱢᱮᱱᱠᱷᱟᱱ ᱤᱧᱤᱧ ᱞᱟᱹᱭ ᱟᱯᱮ ᱠᱟᱱᱟ, ᱱᱩᱭ ᱢᱟᱹᱨᱤ ᱡᱟᱶᱟᱭ ᱛᱟᱭ ᱪᱮᱫ ᱮ ᱢᱮᱱᱫᱟ᱾ ᱢᱟᱹᱨᱤ ᱡᱟᱶᱟᱭ ᱛᱟᱭ ᱮ ᱢᱮᱱᱫᱟ, ᱤᱧᱤᱧ ᱵᱟᱯᱞᱟ ᱟᱹᱜᱩ ᱞᱮᱫᱮᱭᱟ, ᱛᱚ ᱤᱧᱟᱹᱜ ᱵᱟᱯᱞᱟ ᱨᱮ ᱛᱤᱱᱟᱹᱜ ᱜᱟᱱ ᱠᱷᱚᱨᱚᱪ ᱞᱟᱜᱟᱣ ᱫᱤᱧ ᱛᱟᱦᱮᱱᱟ, ᱛᱤᱱᱟᱹᱜ ᱜᱟᱱ ᱴᱟᱠᱟ ᱯᱚᱭᱥᱟᱧ ᱠᱷᱚᱨᱚᱪ ᱞᱮᱫᱟ, ᱱᱚᱣᱟ ᱤᱧ ᱨᱩᱣᱟᱹᱲᱤᱧ ᱠᱷᱚᱡᱚᱜ ᱠᱟᱱᱟ ᱠᱩᱲᱤ ᱚᱲᱟᱜ ᱥᱮᱫ ᱠᱷᱚᱡ᱾ ᱟᱨ ᱱᱤᱛ ᱯᱮ ᱥᱟᱵ ᱟᱠᱟᱫᱮᱭᱟ ᱟᱹᱛᱩ ᱨᱮᱱ ᱦᱚᱲ ᱱᱩᱭ ᱰᱚᱢ ᱠᱚᱲᱟ ᱥᱟᱶ ᱤᱧ ᱵᱟᱹᱦᱩ, ᱛᱚ ᱩᱱᱤ ᱰᱚᱢ ᱠᱚᱲᱟ ᱜᱮ ᱫᱚᱦᱚ ᱦᱚᱪᱚ ᱡᱤ, ᱤᱧ ᱫᱚ ᱵᱟᱹᱧ ᱫᱚᱦᱚ ᱨᱩᱣᱟᱹᱲᱮᱭᱟ ᱱᱩᱭ ᱤᱧ ᱨᱮᱱ ᱵᱟᱹᱦᱩ ᱠᱩᱲᱤ ᱫᱚ, ᱱᱤᱛᱚᱜ ᱫᱚ ᱰᱚᱢ ᱠᱚᱲᱟ ᱜᱮ ᱫᱚᱦᱚ ᱦᱚᱪᱚ ᱡᱤ᱾ ᱱᱚᱣᱟ ᱠᱟᱛᱷᱟᱭ ᱢᱮᱱᱫᱟ ᱟᱡ ᱨᱮᱱ ᱢᱟᱨᱮ ᱡᱟᱶᱟᱭ ᱛᱟᱭ᱾ ᱞᱟᱹᱭ ᱢᱮ, ᱚᱠᱚᱭ ᱴᱷᱮᱱ ᱛᱟᱦᱮᱱᱟ? ᱞᱟᱹᱭ ᱢᱮ᱾ ᱩᱱᱟᱹᱜ ᱦᱚᱲ ᱠᱚ ᱧᱮᱞ ᱧᱟᱢᱮ ᱠᱟᱱᱟ ᱱᱚᱰᱮ᱾ ᱱᱩᱭ ᱜᱮ ᱡᱟᱶᱟᱭ ᱠᱟᱱᱟ᱾ ᱩᱱᱟᱹᱜ ᱦᱚᱲ ᱠᱚ ᱧᱮᱞ ᱧᱟᱢᱮ ᱠᱟᱱᱟ, ᱱᱩᱭ ᱡᱟᱶᱟᱭ ᱠᱟᱱᱟᱭ᱾ ᱩᱱᱤ ᱢᱟ ᱤᱫᱤ ᱜᱮ᱾ ᱟᱨ ᱵᱤᱪᱟᱹᱨ ᱨᱮ ᱯᱷᱟᱭᱥᱟᱞᱟ ᱦᱩᱭᱱᱟ, ᱟᱯᱮ ᱯᱮ ᱟᱸᱡᱚᱢ ᱧᱟᱢ ᱫᱟ ᱥᱮ ᱵᱟᱝ? ᱢᱮᱱᱠᱷᱟᱱ ᱱᱚᱣᱟ ᱵᱤᱪᱟᱹᱨ ᱨᱮ ᱯᱷᱟᱭᱥᱟᱞᱟ ᱦᱩᱭᱱᱟ ᱡᱮ ᱠᱩᱲᱤ ᱛᱚᱨᱚᱯ ᱥᱮᱱ ᱠᱷᱚᱱ 5000 ᱠᱚ ᱮᱢᱚᱜᱚᱜᱼᱟ ᱟᱨ ᱩᱱᱤ ᱰᱚᱢ ᱠᱚᱲᱟ ᱥᱮᱫ ᱠᱷᱚᱱ 15,000᱾ ᱟᱹᱛᱩ ᱨᱮ ᱱᱩᱱᱟᱹᱜ ᱜᱟᱱ ᱦᱚᱲ ᱢᱮᱱᱟᱜ ᱠᱚᱣᱟ ᱟᱨ ᱥᱟᱶᱛᱮ ᱢᱟᱹᱡᱷᱤ ᱦᱟᱲᱟᱢ ᱦᱚᱸ ᱢᱮᱱᱟᱭᱟ᱾ ᱛᱚ ᱱᱚᱜᱼᱚ ᱱᱚᱣᱟ ᱯᱮ ᱵᱤᱪᱟᱹᱨ ᱠᱮᱫᱟ ᱡᱮ ᱠᱩᱲᱤ ᱛᱚᱨᱚᱯ ᱥᱮᱱ ᱠᱷᱚᱱ ᱫᱚ 5000 ᱟᱨ ᱰᱚᱢ ᱠᱚᱲᱟ ᱥᱮᱫ ᱠᱷᱚᱱ 15,000? ᱱᱚᱣᱟ ᱠᱟᱛᱷᱟ ᱟᱸᱡᱚᱢ ᱛᱮ ᱤᱧᱟᱹᱜ ᱜᱮ ᱞᱟᱸᱫᱟ ᱩᱰᱩᱠᱚᱜ ᱠᱟᱱᱟ᱾ ᱟᱯᱮ ᱱᱚᱣᱟ ᱯᱮ ᱵᱤᱪᱟᱹᱨ ᱫᱟ ᱥᱮ ᱟᱵᱚ ᱦᱚᱲ ᱠᱩᱲᱤ ᱟᱨᱚ ᱩᱛᱥᱟᱦᱤᱛᱚ ᱯᱮ ᱮᱢᱟ ᱠᱚ ᱠᱟᱱᱟ? ᱢᱟ ᱵᱤᱴᱤ ᱡᱟᱶᱟᱭᱚᱜ ᱯᱮ ᱡᱟᱦᱟᱸᱭ ᱥᱟᱶ ᱛᱮᱜᱮ, ᱟᱨ ᱞᱮ ᱥᱟᱵ ᱞᱮᱯᱮ ᱠᱷᱟᱡ ᱟᱯᱮ 5000 ᱴᱟᱠᱟ ᱠᱟᱛᱮ ᱯᱮ ᱮᱢᱚᱜᱚᱜᱼᱟ ᱱᱟᱦᱟᱜ᱾ ᱵᱟᱨᱮ ᱥᱚᱢᱟᱡᱽ ᱵᱟ᱾ ᱛᱚᱵᱮ ᱦᱮᱸ, ᱱᱚᱝᱠᱟ ᱛᱮᱫᱚ ᱟᱵᱚ ᱥᱚᱢᱟᱡᱽ ᱨᱮᱱ ᱠᱩᱲᱤ ᱫᱚ ᱵᱟᱠᱚ ᱟᱹᱠᱤᱞᱚᱜᱼᱟ ᱵᱚᱭᱦᱟ᱾ ᱱᱚᱝᱠᱟ 15,000, 5000 ᱛᱮᱫᱚ ᱵᱟᱠᱚ ᱟᱹᱠᱤᱞᱚᱜᱼᱟ᱾ ᱱᱚᱣᱟ ᱞᱟᱹᱜᱤᱫ ᱛᱮ ᱞᱟᱹᱴᱩ ᱰᱤᱥᱤᱥᱚᱱ ᱦᱟᱛᱟᱣ ᱦᱩᱭᱩᱜᱚᱜ ᱛᱟᱵᱚᱱᱟ᱾ ᱢᱤᱫᱴᱮᱱ ᱵᱟᱹᱦᱩ ᱠᱩᱲᱤ ᱡᱩᱫᱤ ᱯᱟᱹᱣᱨᱟᱹ ᱵᱟᱭ ᱞᱟᱹᱭᱟᱢ ᱠᱷᱟᱡ, ᱛᱚᱵᱮ ᱟᱢ ᱪᱮᱫ ᱮᱢ ᱧᱩ ᱫᱟᱲᱮᱭᱟᱜᱼᱟ ᱩᱱᱤᱭᱟᱜ ᱯᱟᱹᱣᱨᱟᱹ? ᱡᱟᱦᱟᱸ ᱛᱤᱱᱟᱹᱜ ᱮᱢ ᱪᱮᱥᱴᱟᱭ ᱨᱮᱦᱚᱸ, ᱩᱱᱤ ᱯᱟᱹᱣᱨᱟᱹ ᱜᱮ ᱡᱩᱫᱤ ᱵᱟᱭ ᱞᱟᱹᱭᱟᱢ ᱠᱷᱟᱡ, ᱛᱚᱵᱮ ᱩᱱᱤ ᱴᱷᱮᱡ ᱪᱤᱠᱟᱹᱛᱮ ᱯᱟᱹᱣᱨᱟᱹᱢ ᱧᱩᱭᱟ ᱢᱟᱥᱮ? ᱴᱷᱤᱠ ᱚᱱᱠᱟ ᱡᱮ ᱡᱩᱫᱤ ᱟᱢᱨᱮᱱ ᱵᱟᱹᱦᱩ ᱠᱩᱲᱤ ᱢᱚᱡᱽ ᱮ ᱛᱟᱦᱮᱱ ᱠᱷᱟᱡ ᱵᱚᱭᱦᱟ, ᱡᱟᱦᱟᱸ ᱛᱤᱱᱟᱹᱜ ᱡᱮ ᱠᱚᱲᱟ ᱠᱚ ᱢᱟᱱᱰᱨᱟᱣ ᱦᱚᱪᱚ ᱡᱮ, ᱮᱱᱦᱚᱸ ᱟᱢᱨᱮᱱ ᱵᱟᱹᱦᱩ ᱠᱩᱲᱤ ᱫᱚ ᱴᱷᱤᱠ ᱜᱮ ᱛᱟᱦᱮᱱᱟ᱾ ᱛᱚᱵᱮ ᱚᱱᱟ ᱞᱟᱹᱜᱤᱫ ᱛᱮ ᱞᱟᱹᱴᱩ ᱰᱤᱥᱤᱥᱚᱱ ᱦᱟᱛᱟᱣ ᱦᱩᱭᱩᱜᱚᱜ ᱛᱟᱵᱚᱱᱟ᱾ ᱱᱚᱣᱟ ᱵᱷᱤᱰᱤᱭᱳ ᱵᱮᱱᱟᱣ ᱨᱮᱭᱟᱜ ᱱᱚᱣᱟ ᱩᱫᱽᱫᱮᱥᱥᱚ ᱫᱚ ᱵᱟᱝ ᱠᱟᱱᱟ ᱡᱮ ᱡᱚᱛᱚ ᱠᱩᱲᱤ ᱠᱟᱹᱴᱤᱡ ᱱᱚᱡᱚᱨ ᱛᱮᱞᱮ ᱧᱮᱞᱮᱫ ᱯᱮᱭᱟ᱾ ᱱᱚᱣᱟ ᱵᱷᱤᱰᱤᱭᱳ ᱵᱮᱱᱟᱣ ᱨᱮᱭᱟᱜ ᱢᱮᱱ ᱩᱫᱽᱫᱮᱥᱥᱚ ᱫᱚ ᱱᱚᱣᱟ ᱠᱟᱱᱟ ᱡᱮ ᱚᱠᱚᱭ ᱠᱚ ᱠᱩᱲᱤ ᱱᱚᱝᱠᱟ ᱫᱤᱠᱩ ᱠᱚᱲᱟ ᱥᱟᱶ ᱥᱮ ᱠᱤᱱᱵᱟ ᱡᱟᱶᱟᱭ ᱠᱟᱛᱮ ᱨᱮᱦᱚᱸ ᱮᱴᱟᱜ ᱠᱚᱲᱟ ᱥᱟᱶ ᱠᱚ ᱨᱚᱲ ᱮᱫᱟ, ᱩᱱᱠᱩ ᱞᱮ ᱢᱮᱛᱟ ᱠᱚ ᱠᱟᱱᱟ᱾ ᱟᱨ ᱦᱮᱸ, ᱦᱳᱣᱟᱴᱥᱮᱯ ᱢᱟ ᱥᱟᱱᱟᱢ ᱦᱚᱲ ᱜᱮᱯᱮ ᱤᱭᱩᱡᱽ ᱮᱫ ᱠᱟᱱ ᱛᱟᱵᱚᱱ᱾ ᱛᱚᱵᱮ ᱦᱮᱸ ᱵᱚᱭᱦᱟ, ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱡᱩᱫᱤ ᱟᱢᱟᱜ ᱦᱳᱣᱟᱴᱥᱮᱯ ᱨᱮ ᱟᱢᱨᱮᱱ ᱜᱟᱛᱮ ᱠᱚᱲᱟ ᱠᱚᱢ ᱥᱮᱭᱟᱨ ᱟᱠᱚ ᱠᱷᱟᱡ ᱤᱧ ᱟᱹᱰᱤ ᱠᱩᱥᱤᱧ ᱟᱹᱭᱠᱟᱹᱣᱟ᱾ ᱚᱠᱚᱭ ᱵᱟᱰᱟᱭᱟ, ᱟᱢ ᱱᱚᱣᱟ ᱵᱷᱤᱰᱤᱭᱳᱢ ᱥᱮᱭᱟᱨᱟ, ᱯᱟᱥᱮᱡ ᱢᱤᱫᱴᱮᱱ ᱠᱩᱲᱤᱭᱟᱜ ᱢᱚᱱ ᱵᱚᱫᱚᱞᱚᱜ ᱛᱟᱭ, ᱥᱮ ᱢᱤᱫᱴᱮᱱ ᱵᱟᱹᱦᱩ ᱠᱩᱲᱤᱭᱟᱜ ᱜᱩᱱᱟᱹᱱ ᱪᱤᱱᱛᱟᱹ ᱵᱚᱫᱚᱞᱚᱜ ᱛᱟᱭ᱾ ᱛᱚᱵᱮ ᱟᱞᱚᱢ ᱫᱮᱨᱤᱭᱟ, ᱱᱚᱣᱟ ᱥᱮᱭᱟᱨ ᱵᱟᱴᱚᱱ ᱨᱮ ᱴᱮᱯ ᱠᱟᱛᱮ ᱦᱳᱣᱟᱴᱥᱮᱯ ᱨᱮ ᱥᱮᱭᱟᱨ ᱜᱚᱫ ᱠᱟᱜ ᱢᱮ᱾ ᱟᱨ ᱦᱮᱸ ᱵᱚᱭᱦᱟ, ᱢᱤᱫᱴᱮᱱ ᱦᱚᱲ ᱦᱩᱭ ᱠᱟᱛᱮ ᱱᱚᱣᱟ ᱪᱮᱱᱮᱞ ᱥᱚᱸᱜᱮ ᱟᱹᱣᱨᱤᱢ ᱡᱩᱲᱟᱹᱜᱼᱟ, ᱢᱟᱱᱮ ᱵᱟᱢ ᱥᱟᱵᱥᱠᱨᱟᱭᱤᱵ ᱠᱟᱜᱼᱟ, ᱛᱚᱵᱮ ᱱᱤᱥᱪᱤᱱᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ ᱟᱨ ᱥᱟᱭᱤᱰ ᱨᱮᱭᱟᱜ ᱵᱮᱞ ᱟᱭᱠᱚᱱ ᱦᱚᱸ ᱯᱨᱮᱥ ᱛᱚᱨᱟ ᱠᱟᱜ ᱢᱮ᱾ ᱡᱟᱛᱮ ᱦᱤᱡᱩᱜ ᱠᱟᱱ ᱵᱷᱤᱰᱤᱭᱳᱥ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱢ ᱧᱟᱢ ᱫᱟᱲᱮᱭᱟᱜ᱾ ᱢᱩᱪᱟᱹᱫ ᱨᱮ ᱢᱤᱫᱴᱮᱱ ᱡᱮ ᱠᱟᱛᱷᱟᱧ ᱢᱮᱱᱟ, ᱡᱟᱦᱟᱸ ᱛᱤᱱᱟᱹᱜ ᱡᱮ ᱦᱚᱲ ᱠᱩᱲᱤ ᱱᱚᱣᱟ ᱵᱷᱤᱰᱤᱭᱳ ᱯᱮ ᱧᱮᱞ ᱮᱫᱟ, ᱛᱚᱵᱮ ᱟᱯᱮ ᱴᱷᱮᱱ ᱢᱤᱫᱴᱮᱱ ᱱᱮᱦᱚᱨ ᱢᱮᱱᱟᱜᱼᱟ, ᱫᱟᱭᱟ ᱠᱟᱛᱮ ᱠᱚᱢᱮᱱᱴ ᱨᱮᱯᱮ ᱞᱟᱹᱭ ᱦᱚᱴᱚ ᱠᱟᱜᱼᱟ ᱡᱮ ᱟᱞᱮ ᱦᱚᱲ ᱠᱚᱲᱟ ᱴᱷᱮᱱ ᱪᱮᱫ ᱵᱟᱹᱱᱩᱜᱼᱟ ᱡᱮ ᱫᱤᱠᱩ ᱠᱚᱲᱟ ᱴᱷᱮᱱ ᱯᱮ ᱧᱟᱢ ᱮᱫᱟ᱾ ᱫᱟᱭᱟ ᱠᱟᱛᱮ ᱟᱯᱮ ᱴᱷᱮᱱ ᱱᱮᱦᱚᱨ ᱢᱮᱱᱟᱜᱼᱟ, ᱠᱚᱢᱮᱱᱴ ᱨᱮᱯᱮ ᱞᱟᱹᱭᱟ᱾ ᱢᱟ ᱛᱚᱵᱮ ᱤᱱᱟᱹᱜ ᱜᱷᱟᱹᱲᱤᱡ ᱛᱮ ᱵᱤᱫᱟᱭ ᱤᱧ ᱠᱷᱚᱡᱚᱜᱼᱟ ᱵᱚᱭᱦᱟ ᱱᱚᱣᱟ ᱵᱷᱤᱰᱤᱭᱳ ᱠᱷᱚᱱᱟᱜ᱾ ᱟᱨᱦᱚᱸ ᱵᱚᱱ ᱧᱟᱯᱟᱢᱚᱜᱼᱟ ᱱᱟᱣᱟ ᱱᱟᱯᱟᱭ ᱤᱱᱴᱟᱨᱮᱥᱴᱤᱝ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱡᱮ ᱡᱚᱦᱟᱨ᱾